ᱴᱮᱠ ᱵᱤᱫᱷᱤ ᱤᱭᱩᱴᱩᱵᱽ ᱪᱮᱱᱮᱞ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱱᱚᱰᱮ ᱵᱚᱱ ᱧᱮᱞ ᱮᱫᱟ ᱡᱮ 2022 ᱥᱟᱱᱛᱟᱲᱤ ᱯᱳᱭᱞᱳ ᱯᱟᱹᱨᱥᱤ ᱱᱚᱣᱟ ᱨᱮᱱᱟᱜ ᱠᱩᱠᱞᱤ ᱥᱟᱠᱟᱢ, ᱠᱩᱠᱞᱤ ᱥᱟᱠᱟᱢ ᱨᱮᱱᱟᱜ ᱠᱩᱠᱞᱤ ᱜᱮᱵᱚᱱ ᱧᱮᱞᱟ᱾ ᱦᱮᱸ, ᱱᱤᱭᱟᱹ ᱞᱟᱦᱟᱨᱮ ᱵᱷᱤᱰᱤᱭᱳ ᱨᱮ ᱮᱢ ᱦᱚᱸ ᱞᱟᱹᱭ ᱦᱩᱭ ᱠᱟᱱᱟ, ᱥᱮ ᱱᱚᱣᱟ ᱡᱟᱦᱟᱸ MCQ ᱢᱮᱱᱟᱜ ᱟᱠᱟᱫᱟ 17 ᱜᱚᱴᱟᱝ, ᱱᱚᱣᱟ MCQ ᱨᱮᱱᱟᱜ ᱛᱮᱞᱟ ᱥᱚᱢᱮᱛ ᱢᱤᱫᱴᱟᱝ ᱵᱷᱤᱰᱤᱭᱳ ᱟᱯᱞᱳᱰ ᱦᱩᱭ ᱠᱟᱱᱟ᱾ ᱱᱚᱣᱟ ᱫᱚ ᱚᱱᱟᱛᱮ ᱵᱟᱵᱚᱱ ᱜᱟᱞᱢᱟᱨᱟᱣᱟ᱾ ᱱᱤᱛᱚᱜ ᱫᱚᱵᱚᱱ ᱧᱮᱞᱟ ᱡᱮ 2 ᱱᱟᱢᱵᱟᱨ ᱡᱟᱦᱟᱸ ᱢᱮᱱᱟᱜ ᱠᱟᱫᱟ, ᱱᱚᱜᱼᱚᱭ ᱱᱚᱸᱰᱮ ᱠᱷᱚᱱᱟᱜ ᱡᱮ ᱠᱩᱠᱞᱤ ᱠᱚᱨᱮᱱᱟᱜ ᱛᱮᱞᱟ 20 ᱜᱚᱴᱟᱝ ᱜᱟᱱ ᱟᱹᱲᱟᱹᱛᱮ ᱛᱮᱞᱟ ᱮᱢ ᱢᱮ᱾ ᱱᱚᱣᱟ ᱠᱩᱠᱞᱤ ᱠᱚᱵᱚᱱ ᱧᱮᱞᱟ, ᱮᱵᱚᱝ 3 ᱱᱟᱢᱵᱟᱨ, 5 ᱱᱟᱢᱵᱟᱨ, ᱱᱚᱣᱟ ᱠᱩᱠᱞᱤ ᱠᱚ ᱮᱵᱚᱝ ᱯᱩᱨᱟᱹ ᱠᱩᱠᱞᱤ ᱥᱟᱠᱟᱢ ᱵᱚᱱ ᱯᱟᱲᱦᱟᱣ ᱢᱩᱪᱟᱹᱫᱟ᱾ ᱱᱚᱰᱮ ᱡᱟᱦᱟᱸ ᱢᱮᱱᱟᱜ ᱠᱟᱫᱟ ᱡᱮ ᱪᱮᱫ ᱞᱮᱠᱟ ᱱᱚᱰᱮ ᱯᱩᱱᱭᱟ ᱠᱩᱠᱞᱤ ᱨᱮᱱᱟᱜ ᱛᱮᱞᱟ 4 ᱱᱟᱢᱵᱟᱨ᱾ ᱥᱤᱫᱟᱹᱢ ᱫᱚ ᱯᱳᱭᱞᱳ ᱛᱮ ᱚᱠᱟ ᱜᱟᱹᱰᱤ ᱨᱮᱭ ᱜᱟᱲᱣᱟᱱ ᱞᱮᱱᱟ? ᱛᱟᱯᱚᱨᱮ ᱢᱮᱱᱟᱜ ᱠᱟᱫᱟ ᱵᱟᱹᱨᱩ ᱜᱷᱩᱴᱩ ᱠᱚᱲᱟ ᱠᱚ ᱴᱷᱮᱱ ᱪᱮᱫ ᱨᱮᱭᱟᱜ ᱱᱮᱰᱟ ᱫᱤᱱ ᱥᱮᱴᱮᱨᱮᱱᱟ? ᱤᱱᱟᱹ ᱯᱚᱨᱮ ᱢᱮᱱᱟᱜ ᱠᱟᱫᱟ ᱥᱤᱫᱟᱹᱢᱟᱜ ᱵᱚᱦᱚᱜ ᱨᱮ ᱪᱮᱫᱟᱜ ᱪᱮᱫ ᱦᱚᱸ ᱵᱟᱝ ᱵᱚᱞᱚᱜ ᱠᱟᱱᱟ? ᱛᱟᱯᱚᱨᱮ ᱟᱡᱚᱫᱤᱭᱟᱹ 4000 ᱯᱷᱩᱴ ᱪᱮᱛᱟᱱ ᱩᱥᱩᱞ ᱨᱮ ᱱᱟᱨᱟᱱ ᱪᱮᱫ ᱠᱚᱭ ᱧᱮᱞ ᱠᱮᱫᱟ? ᱪᱮᱫ ᱠᱚᱭ ᱧᱮᱞ ᱠᱮᱫᱟ? ᱛᱟᱯᱚᱨᱮ ᱦᱮᱡ ᱠᱟᱱᱟ ᱢᱮᱠᱥ ᱢᱩᱞᱟᱨᱟᱜ ᱨᱩ ᱠᱷᱚᱱ ᱨᱚᱲ ᱨᱮᱭᱟᱜ ᱛᱷᱤᱭᱳᱨᱤ ᱫᱚ ᱪᱮᱫ? ᱤᱱᱟᱹ ᱯᱚᱨᱮ ᱠᱩᱠᱞᱤ ᱢᱮᱱᱟᱜ ᱠᱟᱫᱟ, ᱡᱟᱦᱟᱸ ᱜᱮ ᱯᱩᱱᱭᱟ ᱠᱩᱠᱞᱤ ᱱᱚᱰᱮ ᱦᱚᱸ᱾ ᱥᱤᱭᱚᱛ ᱥᱟᱸᱜᱷᱟᱨ ᱫᱚ ᱚᱠᱚᱭ? ᱥᱟᱸᱜᱷᱟᱨᱤᱭᱟᱹ ᱫᱚ ᱚᱠᱚᱭ? ᱛᱟᱯᱚᱨ ᱠᱩᱠᱞᱤ ᱢᱮᱱᱟᱜ ᱟᱠᱟᱫᱟ, ᱥᱤᱫᱟᱹᱢ ᱤᱧᱟᱹᱜ ᱫᱤᱥᱚᱢ, 2-2, ᱤᱧᱟᱹᱜ ᱫᱤᱥᱚᱢ ᱚᱱᱚᱬᱦᱮ ᱨᱮ ᱛᱤᱱᱟᱹᱜ ᱯᱟᱹᱨᱥᱤ ᱨᱮᱭᱟᱜ ᱠᱟᱛᱷᱟ ᱢᱮᱱᱟᱜᱼᱟ? ᱛᱟᱯᱚᱨᱮ ᱢᱮᱱᱟᱜ ᱠᱟᱫᱟ, ᱢᱟᱨᱟᱜ ᱟᱨ ᱥᱤᱢ ᱥᱟᱺᱰᱤ ᱠᱚ ᱪᱮᱫ ᱞᱮᱠᱟ ᱠᱚ ᱨᱟᱜᱟ? ᱤᱱᱟᱹ ᱯᱚᱨ ᱠᱩᱠᱞᱤ ᱢᱮᱱᱟᱜ ᱟᱠᱟᱫᱟ, ᱪᱟᱸᱫᱳ ᱵᱚᱸᱜᱟ ᱱᱮᱦᱚᱨ ᱚᱱᱚᱬᱦᱮ ᱨᱮᱱ ᱱᱮᱦᱚᱨᱤᱭᱟᱹ ᱫᱚ ᱪᱮᱫ ᱠᱚᱭ ᱱᱮᱦᱚᱨ ᱮᱫᱟ? ᱪᱮᱫ ᱠᱚᱭ ᱱᱮᱦᱚᱨ ᱮᱫᱟ? ᱛᱟᱯᱚᱨᱮ ᱠᱩᱠᱞᱤ ᱨᱮᱱᱟᱜ ᱠᱟᱱᱟ, ᱱᱟᱹᱴᱩᱣᱟᱹ ᱥᱩᱛᱟᱹᱢ ᱫᱚ ᱚᱠᱟ ᱠᱚ ᱢᱮᱛᱟᱜᱼᱟ? ᱛᱟᱨᱯᱚᱨᱮ ᱱᱚᱰᱮ ᱢᱮᱱᱟᱜ ᱟᱠᱟᱫᱟ, ᱡᱟᱦᱟᱸ ᱜᱮ ᱯᱮᱭᱟ ᱠᱩᱠᱞᱤ ᱨᱮᱭᱟᱜ ᱛᱮᱞᱟ ᱮᱢ ᱢᱮ᱾ ᱫᱟᱜ ᱦᱮᱞᱠᱟᱣ ᱧᱮᱞᱛᱮ ᱪᱮᱫ ᱢᱚᱱᱮ ᱦᱩᱭᱩᱜᱼᱟ? 3-2 ᱨᱮᱱᱟᱜ ᱠᱟᱫᱟ, ᱯᱟᱹᱦᱤᱞ ᱦᱟᱯᱲᱟᱢ ᱠᱚ ᱪᱮᱫ ᱞᱮᱠᱟᱛᱮ ᱯᱩᱦᱩ ᱫᱩᱠ ᱠᱚ ᱮᱲᱟᱣ ᱞᱮᱫᱟ? ᱛᱟᱯᱚᱨᱮ 3-3 ᱨᱮ ᱯᱮᱲᱟ ᱵᱚᱭᱦᱟ ᱟᱵᱚ ᱠᱚᱨᱮᱱ, ᱱᱚᱰᱮ ᱯᱮᱲᱟ ᱵᱚᱭᱦᱟ ᱢᱮᱱᱛᱮ ᱫᱚ ᱚᱠᱚᱭ? ᱛᱟᱯᱚᱨᱮ ᱢᱮᱱᱟᱜ ᱟᱠᱟᱫᱟ, ᱤᱧᱟᱹᱜ ᱫᱤᱥᱚᱢ ᱚᱱᱚᱬᱦᱮ ᱨᱮ ᱪᱮᱫ ᱠᱚᱛᱮ ᱫᱚ ᱟᱸᱫᱳᱲ ᱟᱠᱟᱱᱟ ᱜᱚᱴᱟ ᱞᱟᱲᱟᱝ ᱞᱟᱲᱟᱝ? ᱛᱟᱯᱚᱨᱮ ᱱᱚᱰᱮ ᱢᱮᱱᱟᱜ ᱟᱠᱟᱫᱟ 2.4, ᱡᱟᱦᱟᱸ ᱜᱮ ᱤᱨᱟᱹᱞ ᱜᱚᱴᱟᱝ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱱᱚᱣᱟ ᱫᱚ ᱨᱚᱱᱚᱲ ᱯᱟᱦᱴᱟ ᱠᱷᱚᱱ ᱠᱩᱠᱞᱤ ᱠᱚ ᱢᱮᱱᱟᱜ ᱟᱠᱟᱫᱟ᱾ ᱨᱚᱱᱚᱲ ᱯᱟᱦᱴᱟ ᱨᱮᱱᱟᱜ ᱠᱩᱠᱞᱤ ᱠᱚ ᱪᱮᱫ ᱮᱱᱟ? ᱥᱟᱜᱟᱲ ᱫᱚ ᱪᱮᱫ ᱠᱟᱱᱟ? ᱛᱟᱯᱚᱨᱮ 4-2 ᱨᱮᱱᱟᱜ ᱫᱚ ᱥᱟᱛᱟᱵ ᱥᱟᱜᱟᱲ ᱨᱮᱱᱟᱜ ᱢᱤᱫᱴᱟᱝ ᱫᱟᱹᱭᱠᱟᱹ ᱮᱢ ᱢᱮ᱾ ᱛᱟᱯᱚᱨᱮ ᱥᱟᱜᱟᱲ ᱵᱟᱪᱷᱟᱣ ᱢᱮ, ᱥᱤᱢᱚᱞ ᱦᱟᱲᱟᱢ ᱦᱟᱯᱟᱛᱮᱭ ᱛᱟᱲᱟᱢᱟ᱾ ᱛᱟᱯᱚᱨᱮ 2.4.4, ᱥᱟᱹᱜᱟᱹᱭ ᱜᱟᱹᱱᱟᱹᱴ ᱚᱠᱟ ᱠᱚ ᱢᱮᱛᱟᱜᱼᱟ? ᱜᱚᱨᱚᱱ ᱫᱚ ᱛᱤᱱᱟᱹᱜ ᱦᱟᱹᱴᱤᱧᱟ? ᱛᱟᱯᱚᱨᱮ ᱢᱟᱨᱟᱝ ᱜᱚᱲᱚᱱ ᱨᱮᱭᱟᱜ ᱵᱟᱨᱭᱟ ᱫᱟᱹᱭᱠᱟᱹ ᱮᱢ ᱢᱮ᱾ ᱵᱟᱨᱭᱟ ᱫᱟᱹᱭᱠᱟᱹ ᱮᱢ ᱢᱮ᱾ ᱤᱱᱟᱹ ᱯᱚᱨᱮ ᱢᱮᱱᱟᱜ ᱟᱠᱟᱫᱟ ᱜᱚᱴᱟᱝ ᱫᱚ ᱛᱤᱱᱟᱹᱜ ᱦᱟᱹᱴᱤᱧᱟ? ᱛᱟᱯᱚᱨᱮ ᱢᱮᱱᱟᱜ ᱟᱠᱟᱫᱟ ᱯᱚᱨᱮ ᱠᱩᱠᱞᱤ, ᱥᱟᱢᱟᱱᱟᱝ ᱜᱚᱨᱚᱝ ᱥᱟᱸᱜᱮ ᱜᱚᱴᱟᱱ ᱨᱮᱭᱟᱜ ᱫᱟᱹᱭᱠᱟᱹ ᱮᱢ ᱢᱮ᱾ ᱛᱟᱯᱚᱨᱮ ᱦᱟᱦᱟᱲᱟᱢ ᱢᱮᱱᱛᱮ ᱫᱚ ᱪᱮᱫ ᱮᱢ ᱵᱩᱡᱷᱟᱹᱣᱟ? ᱵᱤᱨ ᱨᱮᱱ ᱛᱩᱭᱩ, ᱱᱚᱣᱟ ᱟᱹᱭᱟᱹᱛ ᱨᱮ ᱦᱟᱲᱟᱢ ᱟᱹᱲᱟᱹ ᱫᱚ ᱚᱠᱟᱴᱟᱜ? ᱛᱟᱯᱚᱨᱮ ᱦᱩᱭᱩᱜ ᱠᱟᱱᱟ 3 ᱨᱮ ᱚᱞ ᱟᱠᱟᱱ ᱠᱩᱠᱞᱤ ᱠᱚ ᱨᱮᱭᱟᱜ ᱛᱮᱞᱟ 60 ᱜᱚᱴᱟᱝ ᱜᱟᱱ ᱟᱹᱲᱟᱹᱛᱮ ᱮᱢ ᱢᱮ᱾ 3 ᱱᱟᱢᱵᱟᱨ, 3 ᱯᱞᱟᱥ 3 ᱫᱚ 6᱾ ᱵᱟᱨᱭᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱱᱚᱰᱮ ᱢᱮᱱᱟᱜ ᱠᱟᱫᱟ ᱡᱟᱦᱟᱸ ᱜᱮ ᱢᱤᱫᱴᱟᱝ ᱠᱩᱠᱞᱤ, ᱦᱮᱸ, ᱢᱤᱫᱴᱟᱝ ᱠᱩᱠᱞᱤ ᱠᱚ ᱞᱟᱹᱭ ᱠᱟᱫᱟ 3᱾ ᱛᱟᱨᱯᱚᱨᱮ ᱞᱟᱛᱟᱨ ᱨᱮ ᱢᱮᱱᱟᱜ ᱠᱟᱫᱟ ᱡᱮ ᱜᱚᱞ ᱵᱩᱱᱩᱢ, ᱪᱷᱤᱛᱟᱹ ᱪᱟᱹᱣᱨᱤᱡ, ᱥᱤᱛᱟᱹ ᱱᱟᱞᱟ ᱟᱨ ᱥᱩᱛᱟᱹᱱ ᱴᱟᱺᱰᱤ ᱫᱚ ᱪᱮᱫ ᱠᱟᱱᱟ? ᱚᱱᱚᱞᱤᱭᱟᱹ ᱯᱟᱹᱨᱥᱤ ᱨᱮᱭᱟᱜ ᱯᱷᱮᱰᱟᱛ ᱪᱮᱫᱟᱜ ᱫᱟᱜ ᱨᱮ ᱯᱟᱸᱡᱟ ᱢᱮᱱ ᱮᱫᱟ? ᱛᱟᱨᱯᱚᱨ ᱱᱚᱰᱮ ᱦᱚᱸ ᱢᱤᱫᱴᱟᱝ ᱠᱩᱠᱞᱤ ᱨᱮᱱᱟᱜ ᱛᱮᱞᱟ ᱮᱢ ᱦᱩᱭᱩᱜ ᱠᱟᱫᱟ, ᱱᱚᱰᱮ ᱦᱚᱸ 3᱾ ᱱᱚᱰᱮ ᱪᱮᱫ ᱞᱮᱫᱟᱭ ᱡᱮ ᱵᱮᱨ ᱪᱩᱢᱟᱹᱲᱟ ᱞᱟᱹᱜᱤᱫ ᱫᱟᱨᱮ ᱱᱟᱹᱲᱤ ᱠᱚ ᱪᱮᱫ ᱞᱮᱠᱟ ᱠᱚ ᱥᱟᱹᱛ ᱥᱟᱯᱲᱟᱜ ᱠᱟᱱᱟ? ᱛᱟᱨᱯᱚᱨ ᱪᱮᱫ ᱞᱮᱫᱟᱭ, ᱡᱷᱚᱛᱚ ᱯᱟᱲᱟ ᱟᱢ ᱫᱚ ᱢᱮᱱᱟᱢ ᱱᱚᱰᱮ, ᱟᱢ ᱢᱮᱱ ᱛᱮᱫᱚ ᱚᱠᱚᱭ ᱵᱩᱴᱟᱹ ᱥᱟᱺᱦᱤᱡ ᱩᱯᱨᱩᱢ ᱮᱢ ᱢᱮ᱾ ᱛᱟᱨᱯᱚᱨ ᱠᱩᱠᱞᱤ ᱢᱮᱱᱟᱜ ᱠᱟᱫᱟ 4.1 ᱨᱮ, ᱡᱟᱦᱟᱸ ᱜᱮ ᱢᱤᱫᱴᱟᱝ ᱠᱩᱠᱞᱤ ᱨᱮᱱᱟᱜ ᱛᱮᱞᱟ 150 ᱜᱚᱴᱟᱝ ᱜᱟᱱ ᱟᱹᱲᱟᱹᱛᱮ ᱛᱮᱞᱟ ᱮᱢ ᱠᱟᱛᱷᱟᱭ ᱢᱮᱱ ᱦᱚᱪᱚᱭᱮᱫᱟ᱾ 5 ᱱᱟᱢᱵᱟᱨ ᱢᱟᱨᱠ ᱢᱮᱱᱟᱜ ᱟᱠᱟᱫᱟ᱾ ᱪᱩᱴᱤᱭᱟᱹ ᱠᱚ ᱨᱩᱢ ᱞᱮᱱᱠᱷᱟᱱ ᱪᱮᱫ ᱛᱮᱢ ᱥᱩᱢᱟᱹᱱ ᱠᱚᱣᱟ? ᱚᱱᱟ ᱨᱮᱭᱟᱜ ᱢᱩᱨᱟᱹᱫ ᱵᱟᱹᱱᱩᱜ ᱛᱟᱢᱟ ᱟᱨ ᱢᱟᱨᱟᱝ ᱢᱟᱨᱟᱝ ᱠᱩᱠᱢᱩ ᱧᱮᱞ, ᱱᱚᱝᱠᱟᱱ ᱠᱟᱛᱷᱟ ᱪᱮᱫᱟᱜ ᱠᱚ ᱢᱮᱢᱮᱱ ᱠᱟᱱᱟ? ᱪᱩᱴᱤᱭᱟᱹ ᱪᱮᱫᱟᱜ ᱠᱚ ᱨᱩᱢᱩᱜᱼᱟ ᱟᱨ ᱪᱮᱫ ᱛᱮᱠᱚ ᱥᱩᱢᱟᱹᱱᱚᱜᱼᱟ? ᱱᱚᱣᱟ ᱫᱚ ᱟᱱᱟᱴ ᱠᱟᱹᱦᱱᱤ ᱠᱷᱚᱱᱟᱜ᱾ ᱟᱛᱳ ᱦᱚᱲ ᱥᱮ ᱠᱤᱥᱟᱹᱬ ᱦᱚᱲ, ᱥᱤᱫᱚᱢ ᱨᱮᱱ ᱟᱭᱳ ᱵᱟᱵᱟ ᱛᱟᱹᱠᱤᱱ ᱠᱚ ᱢᱮᱱ ᱟᱠᱟᱫ ᱠᱤᱱᱟ ᱱᱚᱣᱟ ᱠᱟᱛᱷᱟ᱾ ᱛᱟᱨᱯᱚᱨ ᱠᱩᱠᱞᱤ ᱢᱮᱱᱟᱜᱼᱟ, ᱯᱟᱹᱨᱥᱤ ᱚᱢᱚᱱᱚᱢ ᱨᱮ ᱥᱟᱱᱛᱟᱲᱤ ᱥᱟᱹᱲᱤᱭᱟᱹᱨ ᱟᱨ ᱦᱤᱱᱫᱩ ᱯᱷᱤᱞᱳᱡᱚᱯᱷᱤ ᱨᱮᱭᱟᱜ ᱢᱤᱞ ᱥᱟᱵ ᱨᱟᱠᱟᱵ ᱢᱮ᱾ ᱡᱟᱦᱟᱸ ᱜᱮ ᱢᱤᱫᱴᱟᱝ ᱠᱩᱠᱞᱤ ᱨᱮᱱᱟᱜ ᱛᱮᱞᱟ ᱮᱢ ᱢᱮ, ᱱᱚᱣᱟ ᱫᱚ ᱚᱱᱚᱬᱦᱮ ᱠᱷᱚᱱᱟᱜ᱾ ᱤᱧᱟᱹᱜ ᱫᱤᱥᱚᱢ ᱚᱱᱚᱬᱦᱮ ᱨᱮ ᱪᱮᱫ ᱪᱤᱛᱟᱹᱨ ᱠᱚ ᱥᱟᱵ ᱨᱟᱠᱟᱵ ᱟᱠᱟᱱᱟ, ᱚᱞ ᱥᱚᱫᱚᱨ ᱢᱮ᱾ ᱛᱟᱨᱯᱚᱨᱮ ᱢᱮᱱᱟᱜ ᱟᱠᱟᱫᱟ, ᱡᱟᱹᱛᱤ ᱢᱮᱞᱟ ᱚᱱᱚᱬᱦᱮ ᱨᱮ ᱚᱱᱚᱬᱦᱤᱭᱟᱹ ᱪᱮᱫ ᱞᱮᱠᱟ ᱠᱟᱛᱮᱫ ᱮᱵᱷᱮᱱᱚᱜ ᱮ ᱢᱮᱛᱟᱵᱚᱱ ᱠᱟᱱᱟ? ᱛᱟᱨᱯᱚᱨᱮ ᱠᱩᱠᱞᱤ ᱢᱮᱱᱟᱜ ᱟᱠᱟᱫᱟ 6 ᱨᱮ, ᱡᱟᱦᱟᱸ ᱜᱮ ᱢᱤᱫᱴᱟᱝ ᱠᱩᱠᱞᱤ ᱨᱮᱱᱟᱜ ᱛᱮᱞᱟ 150 ᱜᱚᱴᱟᱝ ᱜᱟᱱ ᱟᱹᱲᱟᱹᱛᱮ ᱮᱢ ᱦᱩᱭᱩᱜᱼᱟ, ᱱᱚᱣᱟ 5 ᱱᱚᱢᱵᱚᱨ ᱠᱩᱠᱞᱤ᱾ ᱮ ᱜᱚᱸᱥᱟᱭ ᱱᱤᱭᱟᱹ ᱡᱟᱛᱨᱟ ᱛᱮᱫᱚ ᱛᱮᱫ ᱯᱟᱨᱚᱢ ᱠᱟᱹᱧ ᱢᱮ, ᱚᱠᱚᱭ ᱫᱚ ᱚᱠᱟ ᱡᱟᱛᱨᱟ ᱯᱟᱨᱚᱢ ᱚᱪᱚᱜ ᱮ ᱠᱷᱚᱡᱚᱜ ᱠᱟᱱᱟ? ᱥᱮᱸᱫᱽᱨᱟ ᱠᱟᱹᱦᱱᱤ ᱠᱷᱚᱱᱟᱜ ᱱᱟᱨᱟᱱᱟᱜ ᱦᱟᱞᱚᱛ ᱫᱚᱥᱟ ᱨᱮᱱᱟᱜ ᱠᱟᱛᱷᱟ ᱱᱚᱣᱟ ᱠᱩᱠᱞᱤ ᱛᱟᱞᱟᱛᱮ ᱵᱟᱲᱟᱭ ᱧᱟᱢᱚᱜ ᱠᱟᱱᱟ, ᱡᱟᱦᱟᱸ ᱫᱚ ᱟᱡᱚᱫᱤᱭᱟᱹ ᱵᱩᱨᱩ ᱥᱮᱸᱫᱽᱨᱟ ᱪᱟᱞᱟᱣ ᱚᱠᱛᱚ ᱨᱮ ᱜᱷᱚᱴᱚᱱᱟ ᱜᱷᱚᱴᱟᱣ ᱞᱮᱱᱟ᱾ ᱛᱟᱨᱯᱚᱨᱮ ᱢᱮᱱᱟᱜ ᱠᱟᱫᱟ, ᱡᱮᱜᱮᱛ ᱛᱟᱞᱟ ᱟᱨ ᱡᱤᱣᱤ ᱛᱟᱞᱟᱨᱮ ᱪᱟᱸᱫᱚ ᱵᱚᱸᱜᱟᱣᱟᱜ ᱫᱟᱲᱮ ᱫᱚ ᱫᱟᱲᱮ, ᱚᱞ ᱥᱚᱫᱚᱨ ᱢᱮ᱾ ᱥᱤᱥᱤᱨᱡᱚᱱᱤᱭᱟᱹ ᱵᱟ ᱥᱤᱨᱡᱚᱱ ᱫᱟᱛᱟ ᱡᱟᱦᱟᱸ ᱫᱟᱲᱮ ᱚᱞ ᱥᱚᱫᱚᱨ ᱨᱮᱱᱟᱜ ᱠᱟᱛᱷᱟ ᱱᱚᱰᱮ ᱞᱟᱹᱭᱚᱜ ᱠᱟᱱᱟ᱾ ᱵᱩᱨᱩ ᱨᱮ ᱥᱤᱨᱡᱚᱱᱤᱭᱟᱹ ᱵᱚᱱ ᱵᱚᱸᱜᱟᱣᱟᱭ ᱠᱷᱟᱱ, ᱵᱩᱨᱩ ᱵᱚᱸᱜᱟ ᱫᱚ ᱪᱮᱫᱟᱜ ᱵᱚᱱ ᱞᱟᱹᱭ ᱮᱫᱟ? ᱛᱟᱨᱯᱚᱨᱮ ᱠᱩᱠᱞᱤ, ᱛᱚᱯᱚᱞ ᱠᱟᱹᱧ ᱢᱮ ᱟᱢ ᱴᱷᱮᱱ ᱢᱮᱱᱫᱚ ᱚᱱᱚᱬᱦᱤᱭᱟᱹ ᱚᱠᱚᱭ ᱠᱚᱫᱚ ᱚᱠᱚᱭ ᱴᱷᱮᱱ ᱪᱮᱫ ᱞᱮᱠᱟᱭ ᱛᱚᱯᱚᱞ ᱠᱚᱣᱟ? ᱛᱟᱨᱯᱚᱨᱮ ᱠᱩᱠᱞᱤ ᱱᱟᱢᱵᱟᱨ ᱦᱮᱱᱟᱜ ᱟᱠᱟᱫᱟ, ᱡᱟᱦᱟᱸ ᱜᱮ ᱠᱩᱠᱞᱤ ᱨᱮᱭᱟᱜ ᱛᱮᱞᱟ ᱱᱩᱱᱟᱹᱜ ᱜᱚᱴᱟᱝ ᱠᱟᱛᱮ ᱮᱢ ᱦᱩᱭᱩᱜᱼᱟ᱾ ᱱᱚᱰᱮ 8.1 ᱨᱮ ᱦᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱠᱚᱱᱤ ᱜᱟᱢᱟᱢ ᱠᱷᱚᱱᱟᱜ᱾ ᱠᱷᱤᱛᱤᱥᱟᱜ ᱢᱤᱫᱴᱟᱝ ᱛᱤ ᱛᱩᱞ ᱨᱮ ᱪᱟᱹᱣᱲᱤ ᱠᱮᱴᱮᱡ, ᱠᱷᱤᱛᱤᱥᱟᱜ ᱪᱮᱫᱟᱜ ᱱᱚᱝᱠᱟᱱ ᱫᱚᱥᱟ? ᱠᱚᱱᱤᱭᱟᱜ ᱜᱷᱟᱨᱚᱸᱡᱽ ᱡᱤᱭᱚᱱ ᱨᱮᱱᱟᱜ ᱩᱯᱨᱩᱢ ᱮᱢ ᱢᱮ᱾ ᱛᱟᱨᱯᱚᱨᱮ ᱤᱧ ᱴᱷᱤᱠ, ᱛᱟᱨᱯᱚᱨ ᱠᱩᱠᱞᱤ 8.3, ᱤᱧ ᱴᱷᱤᱠ ᱯᱚᱫᱚᱠ ᱤᱧ ᱟᱹᱜᱩᱣᱟᱢᱟ᱾ ᱠᱚᱱᱤ ᱫᱚ ᱚᱠᱚᱭ ᱴᱷᱮᱱ ᱱᱚᱣᱟ ᱠᱟᱛᱷᱟᱭ ᱢᱮᱱ ᱞᱮᱫᱟ? ᱠᱚᱱᱤᱭᱟᱜ ᱠᱩᱠᱢᱩ ᱪᱤᱠᱟᱹᱛᱮ ᱥᱟᱹᱨᱤ ᱞᱮᱱᱟ? ᱛᱟᱨᱯᱚᱨᱮ ᱠᱩᱠᱞᱤ 8 ᱱᱟᱢᱵᱟᱨ ᱨᱮᱱᱟᱜ ᱥᱟᱱᱛᱟᱲᱤ ᱥᱚᱞᱦᱮ ᱠᱟᱛᱷᱟ ᱛᱮ ᱛᱚᱨᱡᱚᱢᱟᱭ ᱢᱮ᱾ ᱱᱚᱰᱮ Pandit Raghunath Murmu was an Indian Santali writers and educator best known as the innovator of the Ol Chiki script use, ᱚᱱᱟ ᱫᱚ ᱥᱟᱱᱛᱟᱲᱤ ᱛᱮ ᱛᱚᱨᱡᱚᱢᱟ ᱦᱩᱭᱩᱜᱼᱟ᱾ ᱛᱟᱨᱯᱚᱨ ᱚᱱᱟ ᱫᱚ 10 ᱱᱟᱢᱵᱟᱨ ᱠᱩᱠᱞᱤ, ᱡᱟᱦᱟᱸ ᱜᱮ ᱢᱤᱫᱴᱟᱝ ᱠᱩᱠᱞᱤ ᱨᱮᱱᱟᱜ ᱛᱮᱞᱟ ᱚᱞ ᱢᱮ᱾ ᱚᱱᱟ ᱫᱚ ᱠᱷᱮᱨᱣᱟᱞ ᱞᱟᱠᱪᱟᱨ ᱨᱮ ᱞᱟᱹᱭ ᱢᱮ᱾ ᱦᱮᱸ᱾ ᱦᱮᱸ, ᱦᱮᱸ᱾ ᱜᱮᱫ ᱠᱟᱛᱮ ᱜᱮ᱾ ᱦᱮᱸ᱾ ᱠᱷᱮᱨᱣᱟᱞ ᱞᱟᱠᱪᱟᱨ ᱨᱮ ᱮᱴᱟᱜ ᱨᱮᱭᱟᱜ ᱚᱨᱥᱚᱝ ᱵᱚᱞᱚᱱ ᱠᱟᱱᱟ ᱵᱟᱨᱮᱛᱮ ᱵᱟᱨ ᱦᱚᱲᱟᱜ ᱜᱟᱞᱢᱟᱨᱟᱣ ᱚᱞ ᱢᱮ᱾ ᱛᱟᱨᱯᱚᱨᱮ ᱢᱮᱱᱟᱜ ᱟᱠᱟᱫᱟ 10.2 ᱨᱮ ᱜᱩᱨᱩ ᱜᱚᱢᱠᱮ ᱡᱟᱱᱟᱢ ᱢᱟᱦᱟ ᱡᱟᱠ ᱡᱚᱢᱚᱠ ᱛᱮ ᱢᱟᱱᱟᱣᱮᱱ ᱨᱮᱭᱟᱜ ᱠᱷᱚᱵᱚᱨ ᱠᱟᱜᱚᱡᱽ ᱨᱮ ᱩᱪᱷᱟᱹᱱ ᱦᱚᱪᱚᱭ ᱞᱟᱹᱜᱤᱫ ᱛᱮ ᱢᱤᱫᱴᱟᱝ ᱵᱚᱨᱜᱚᱱ ᱚᱞ ᱢᱮ᱾ ᱡᱟᱦᱟᱸ ᱫᱚ ᱟᱵᱚ ᱵᱚᱱ ᱢᱮᱛᱟᱜ ᱠᱟᱱᱟ ᱯᱨᱚᱛᱤᱵᱮᱫᱚᱱ ᱵᱟᱝᱞᱟ ᱛᱮᱫᱚ, ᱚᱱᱟ ᱚᱞ ᱠᱟᱛᱷᱟ᱾ ᱛᱟᱨᱯᱚᱨ ᱚᱸᱰᱮ ᱡᱟᱦᱟᱸ ᱢᱮᱱᱟᱜ ᱟᱠᱟᱫᱟ ᱢᱩᱪᱟᱹᱫ ᱨᱮ ᱮᱠᱵᱟᱨᱮ 11 ᱨᱮ, ᱡᱟᱦᱟᱸ ᱜᱮ ᱢᱤᱫᱴᱟᱝ ᱥᱟᱛᱟᱢ ᱨᱮᱭᱟᱜ 400 ᱜᱚᱴᱟᱝ ᱜᱟᱱ ᱟᱹᱲᱟᱹᱛᱮ ᱜᱟᱱᱟᱝ ᱚᱞ ᱢᱮ᱾ ᱯᱨᱚᱵᱚᱱᱫᱷᱚ ᱵᱟ ᱨᱚᱪᱚᱱᱟ ᱡᱟᱦᱟᱸ ᱵᱚᱱ ᱢᱮᱛᱟᱜ ᱠᱟᱱᱟ᱾ ᱚᱸᱰᱮᱱᱟᱜ ᱫᱚ ᱦᱚᱲ ᱦᱚᱯᱚᱱᱟᱜ ᱵᱟᱦᱟ ᱯᱚᱨᱚᱵᱽ, ᱛᱟᱨᱯᱚᱨᱮ ᱥᱟᱱᱛᱟᱞᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ, ᱛᱟᱨᱯᱚᱨᱮ ᱢᱮᱱᱟᱜ ᱟᱠᱟᱫᱟ ᱤᱱᱴᱟᱨᱱᱮᱴ ᱨᱮᱭᱟᱜ ᱚᱨᱥᱚᱝ, ᱛᱟᱨᱯᱚᱨᱮ ᱚᱱᱟ ᱠᱳᱨᱳᱱᱟ ᱟᱡᱟᱨ᱾ ᱛᱟᱨᱯᱚᱨ ᱱᱚᱣᱟ ᱡᱟᱦᱟᱸ ᱠᱚ ᱢᱮᱱᱟᱜ, ᱚᱱᱟ ᱫᱚ ᱦᱩᱭᱩᱜ ᱠᱟᱱᱟ ᱥᱟᱹᱢᱟᱹᱫ ᱵᱤᱨᱫᱟᱹᱜᱟᱲ ᱵᱟᱦᱮᱨ ᱨᱮᱱ ᱵᱤᱱᱤᱰᱤᱭᱟᱹ ᱠᱚ ᱞᱟᱹᱜᱤᱫ ᱛᱮ᱾ ᱱᱚᱣᱟ ᱠᱚᱫᱚ ᱵᱟᱝ ᱚᱞ ᱞᱟᱜᱟᱜᱼᱟ, ᱡᱟᱦᱟᱸ ᱨᱮᱜᱩᱞᱟᱨ ᱠᱮᱱᱰᱤᱰᱮᱴ ᱢᱮᱱᱟᱜ ᱠᱚᱣᱟ᱾ ᱱᱚᱜᱼᱚᱭ ᱛᱟᱦᱚᱞᱮ ᱱᱚᱣᱟ ᱵᱚᱱ ᱧᱮᱞ ᱠᱮᱫᱟ ᱡᱮ 2022 ᱨᱮᱱᱟᱜ ᱥᱟᱱᱛᱟᱞᱤ ᱟᱨ ᱯᱮᱯᱟᱨ ᱨᱮᱱᱟᱜ ᱠᱩᱠᱞᱤ ᱥᱟᱛᱟᱢ ᱠᱚ᱾ ᱢᱟ ᱮᱱᱠᱷᱟᱱ ᱛᱮᱦᱮᱧ ᱫᱚ ᱱᱚᱰᱮ ᱜᱮ ᱱᱚᱣᱟ ᱵᱷᱤᱰᱤᱭᱳ ᱫᱚ ᱢᱩᱪᱟᱹᱫ ᱦᱩᱭᱩᱜ ᱠᱟᱱᱟ᱾